ᱟᱞᱮ ᱫᱚ ᱵᱟᱡᱟᱨ ᱨᱮᱞᱮ ᱛᱟᱦᱮᱱᱟ, ᱚᱱᱟᱛᱮ ᱤᱧ ᱫᱚ ᱥᱟᱱᱛᱟᱲᱤ ᱨᱚᱲ ᱵᱟᱹᱧ ᱵᱟᱲᱟᱭᱟ᱾ ᱤᱧ ᱫᱚ ᱦᱩᱰᱤᱧ ᱠᱷᱚᱱ ᱜᱮ ᱤᱝᱞᱤᱥ ᱢᱤᱰᱤᱭᱟᱢ ᱥᱠᱩᱞ ᱨᱤᱧ ᱚᱞᱚᱜ ᱠᱟᱱᱟ᱾ ᱚᱱᱟ ᱠᱷᱟᱹᱛᱤᱨ ᱛᱮ ᱤᱧ ᱨᱮᱱ ᱟᱭᱳᱼᱵᱟᱵᱟ ᱤᱧᱟᱹᱜ ᱡᱟᱱᱟᱢ ᱟᱲᱟᱝ ᱥᱮ ᱥᱟᱱᱛᱟᱲᱤ ᱛᱮ ᱨᱚᱲ ᱵᱟᱝᱠᱤᱱ ᱪᱮᱫ ᱠᱟᱣᱫᱤᱧᱟ᱾ ᱱᱚᱝᱠᱟᱱ ᱯᱷᱟᱞᱛᱩ ᱠᱟᱛᱷᱟ ᱠᱚ ᱟᱵᱚ ᱥᱟᱱᱛᱟᱲ ᱠᱚᱨᱮᱱ ᱥᱳ ᱠᱚᱞᱰ ᱠᱤᱥᱟᱹᱬ ᱦᱚᱲ ᱥᱮ ᱮᱞᱤᱴ ᱜᱨᱩᱯ ᱨᱮᱱ ᱦᱚᱲ ᱠᱚᱣᱟᱜ ᱢᱚᱪᱟ ᱠᱷᱚᱱ ᱟᱹᱰᱤ ᱵᱟᱨ ᱵᱚᱱ ᱟᱸᱡᱚᱢ ᱵᱟᱲᱟ ᱟᱠᱟᱫᱟ᱾ ᱦᱟᱱᱮ ᱩᱱᱫᱤᱱ ᱠᱷᱚᱱ ᱪᱷᱟᱹᱛᱤᱠ ᱴᱷᱮᱱ ᱵᱚᱱ ᱨᱚᱰᱚᱡ ᱠᱚᱪᱞᱚᱱ ᱟᱹᱜᱩ ᱦᱚᱪᱚᱜ ᱠᱟᱱᱟ᱾ ᱱᱤᱛᱚᱜ ᱟᱵᱚ ᱥᱤᱠᱷᱱᱟᱹᱛ ᱧᱟᱢ ᱠᱟᱛᱮ ᱦᱚᱸ ᱪᱷᱟᱹᱛᱤᱠ ᱠᱚ ᱟᱵᱚ ᱠᱚ ᱥᱟᱥᱚᱱᱮᱫ ᱵᱚᱱᱟ᱾ ᱚᱱᱟ ᱠᱷᱟᱹᱛᱤᱨ ᱜᱮᱛᱚ ᱫᱩᱨᱜᱟᱹ ᱯᱩᱡᱟᱹ ᱨᱮᱱᱟᱜ ᱰᱮᱴ ᱵᱚᱱ ᱵᱟᱲᱟᱭ ᱧᱟᱢ ᱫᱟᱲᱮᱭᱟᱜ ᱠᱟᱱᱟ, ᱢᱮᱱᱠᱷᱟᱱ ᱦᱩᱞ ᱢᱟᱦᱟ ᱟᱨ ᱯᱟᱹᱨᱥᱤ ᱢᱟᱦᱟ ᱨᱮᱱᱟᱜ ᱰᱮᱴ ᱫᱚ ᱵᱟᱝ ᱵᱚᱱ ᱵᱟᱲᱟᱭ ᱧᱟᱢ ᱫᱟᱲᱮᱭᱟᱜ ᱠᱟᱱᱟ᱾ ᱥᱟᱱᱟᱢ ᱠᱚᱜᱮ ᱡᱚᱦᱟᱨ᱾ ᱛᱮᱦᱮᱧᱟᱜ ᱱᱚᱣᱟ ᱥᱟᱛᱟᱢ ᱨᱮᱫᱚ ᱵᱚᱱ ᱵᱟᱲᱟᱭ ᱡᱚᱝ ᱜᱮ ᱡᱟᱱᱟᱢ ᱟᱲᱟᱝ ᱥᱮ ᱢᱟᱛᱨᱤᱵᱷᱟᱥᱟ ᱨᱮᱱᱟᱜ ᱤᱢᱯᱚᱨᱴᱮᱱᱥ ᱪᱮᱫ ᱠᱟᱱᱟ᱾ ᱛᱮᱦᱮᱧᱟᱜ ᱱᱚᱣᱟ ᱵᱷᱤᱰᱤᱭᱳ ᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱱᱚᱣᱟ ᱠᱟᱛᱷᱟ ᱞᱟᱹᱭ ᱠᱟᱛᱮ ᱜᱤᱧ ᱮᱦᱚᱵ ᱞᱮᱜᱮ᱾ ᱡᱟᱱᱟᱢ ᱟᱭᱳ ᱫᱚᱭ ᱨᱮᱸᱜᱮᱡ ᱨᱮᱦᱚᱸ ᱩᱱ ᱩᱱᱤᱜᱮ ᱦᱟᱜ ᱨᱟᱜᱼᱟ᱾ ᱡᱟᱱᱟᱢ ᱨᱚᱲ ᱫᱚ ᱱᱤᱫᱷᱟᱹᱱ ᱨᱮᱦᱚᱸ ᱚᱱᱟ ᱛᱮᱜᱮ ᱢᱟᱜ ᱨᱟᱝᱟ᱾ ᱱᱚᱣᱟ ᱨᱮᱱᱟᱜ ᱤᱱᱟᱨ ᱢᱤᱱᱤᱝ ᱫᱚ ᱦᱩᱭᱩᱜ ᱠᱟᱱᱟ, ᱟᱭᱳ ᱡᱟᱦᱟᱸ ᱛᱤᱱᱟᱹᱜ ᱜᱮ ᱨᱮᱸᱜᱮᱡ ᱨᱮᱦᱚᱸᱭ, ᱵᱟᱨ ᱵᱮᱲᱟ ᱞᱟᱡ ᱯᱮᱨᱮᱡ ᱡᱚᱢᱟᱜ ᱵᱟᱝ ᱡᱩᱴᱟᱹᱜ ᱛᱟᱭ ᱨᱮᱦᱚᱸ, ᱟᱡ ᱨᱮᱱ ᱦᱚᱱ ᱦᱚᱯᱚᱱ ᱠᱚᱫᱚ ᱨᱮᱸᱜᱮᱡ ᱨᱮ ᱵᱟᱭ ᱫᱚᱦᱚ ᱠᱚᱣᱟ᱾ ᱥᱟᱱᱟᱢ ᱞᱮᱠᱟᱱᱟᱜ ᱫᱩᱠ ᱦᱟᱨᱠᱮᱛ ᱥᱟᱥᱮᱛ ᱠᱷᱚᱱᱮ ᱯᱨᱚᱴᱮᱠᱴ ᱠᱚᱣᱟ᱾ ᱥᱮᱢ ᱚᱱᱠᱟ ᱜᱮ ᱡᱟᱱᱟᱢ ᱨᱚᱲ ᱫᱚ ᱡᱟᱦᱟᱸ ᱛᱤᱱᱟᱹᱜ ᱱᱤᱫᱷᱟᱹᱱ ᱜᱮ ᱨᱮᱦᱚᱸ, ᱚᱱᱟ ᱛᱮᱜᱮ ᱢᱤᱫ ᱦᱚᱲᱮ ᱢᱟᱨᱟᱝᱚᱜᱼᱟ ᱥᱮ ᱢᱟᱲᱟᱝ ᱥᱮᱫ ᱮ ᱞᱟᱦᱟ ᱪᱟᱞᱟᱜᱼᱟ᱾ ᱡᱮᱞᱮᱠᱟ, ᱟᱢ ᱡᱩᱫᱤ ᱫᱤᱥᱚᱢ ᱚᱲᱟᱜ ᱠᱷᱚᱱ ᱟᱹᱰᱤ ᱥᱟᱺᱜᱤᱧ ᱨᱮ ᱢᱮᱱᱟᱜ ᱢᱮᱭᱟ ᱥᱮ ᱥᱟᱱᱛᱟᱲ ᱥᱳᱥᱟᱭᱴᱤ ᱠᱷᱚᱱ ᱟᱹᱰᱤ ᱥᱟᱺᱜᱤᱧ ᱨᱮ ᱢᱮᱱᱟᱜ ᱟᱠᱟᱫ ᱢᱮᱭᱟ, ᱠᱳᱱᱳ ᱠᱟᱨᱚᱱ ᱵᱚᱥᱚᱛᱚ ᱟᱢ ᱡᱩᱫᱤ ᱢᱤᱫ ᱫᱤᱱ ᱪᱷᱟᱹᱛᱤᱠ ᱠᱚ ᱛᱟᱞᱟᱨᱮ ᱟᱨ ᱢᱤᱫᱴᱟᱝ ᱥᱟᱱᱛᱟᱲ ᱦᱚᱲᱟᱜ ᱨᱟᱦᱟ ᱟᱲᱟᱝ ᱟᱢᱟᱜ ᱞᱩᱛᱩᱨ ᱨᱮ ᱛᱟᱨᱠᱳ ᱦᱮᱡ ᱟᱢᱟ, ᱩᱱᱤ ᱦᱚᱲ ᱥᱟᱶᱛᱮ ᱨᱚᱲ ᱨᱚᱯᱚᱲ ᱠᱟᱛᱮ ᱟᱢᱟᱜ ᱯᱨᱚᱵᱞᱮᱢ ᱨᱮᱱᱟᱜ ᱥᱟᱱᱟᱢ ᱠᱟᱛᱷᱟ ᱠᱚ ᱩᱱᱤ ᱴᱷᱮᱱ ᱥᱮᱭᱟᱨ ᱠᱟᱛᱮ ᱵᱟᱨ ᱦᱚᱲ ᱛᱮ ᱚᱱᱟ ᱯᱨᱚᱵᱞᱮᱢ ᱥᱚᱞᱵᱷ ᱥᱮ ᱥᱚᱞᱦᱮ ᱨᱮᱱᱟᱜ ᱵᱤᱱ ᱨᱤᱠᱟᱹᱭᱟ᱾ ᱟᱨ ᱱᱚᱝᱠᱟ ᱠᱟᱛᱮ ᱜᱮ ᱢᱟᱲᱟᱝ ᱥᱮᱫ ᱵᱤᱱ ᱞᱟᱦᱟ ᱪᱟᱞᱟᱜᱼᱟ᱾ ᱤᱭᱩᱱᱟᱭᱴᱮᱰ ᱱᱮᱥᱚᱱᱥ ᱨᱮᱱᱟᱜ ᱨᱤᱯᱳᱨᱴ ᱞᱮᱠᱟᱛᱮ ᱯᱨᱚᱛᱤ 2 ᱦᱟᱯᱛᱟ ᱨᱮ ᱫᱷᱟᱹᱨᱛᱤ ᱠᱷᱚᱱ ᱢᱤᱫᱴᱟᱝ ᱵᱷᱟᱥᱟ ᱪᱟᱵᱟ ᱦᱤᱡᱩᱜ ᱠᱟᱱᱟ᱾ ᱟᱨ ᱱᱚᱣᱟ ᱡᱩᱫᱤ ᱠᱚᱱᱴᱤᱱᱤᱭᱩᱭᱟᱥᱞᱤ ᱪᱟᱞᱟᱣ ᱤᱫᱤᱜᱼᱟ, 2100 ᱥᱟᱞ ᱛᱮᱫᱚ 80 ᱛᱷᱮᱠᱮ 90% ᱵᱷᱟᱥᱟ ᱫᱩᱱᱤᱭᱟᱹ ᱠᱷᱚᱱ ᱡᱩᱜᱽ ᱡᱩᱜᱽ ᱞᱮᱠᱟ ᱪᱟᱵᱟ ᱩᱛᱟᱹᱨᱚᱜᱼᱟ᱾ ᱩᱱ ᱫᱚ ᱛᱟᱦᱮᱱᱟ ᱠᱷᱟᱹᱞᱤ ᱤᱝᱞᱤᱥ, ᱦᱤᱱᱫᱤ, ᱥᱯᱮᱱᱤᱥ ᱟᱨ ᱪᱟᱭᱱᱟ ᱨᱮᱱᱟᱜ ᱚᱯᱷᱤᱥᱤᱭᱟᱞ ᱞᱮᱝᱜᱩᱭᱮᱡᱽ ᱢᱮᱱᱰᱟᱨᱤᱱ᱾ ᱪᱮᱫᱟᱜ ᱥᱮ ᱡᱟᱹᱥᱛᱤ ᱦᱚᱲ ᱟᱠᱚᱣᱟᱜ ᱟᱭᱳ ᱟᱲᱟᱝ ᱵᱟᱹᱜᱤ ᱠᱟᱛᱮ ᱱᱚᱣᱟ ᱠᱚ ᱵᱷᱟᱥᱟ ᱠᱚ ᱵᱮᱵᱚᱦᱟᱨ ᱮᱫᱟ᱾ ᱜᱟᱛᱮ ᱠᱚ, ᱢᱤᱫᱴᱟᱝ ᱵᱷᱟᱥᱟ ᱫᱚ ᱠᱷᱟᱹᱞᱤ ᱨᱚᱲ ᱥᱩᱢᱩᱝ ᱫᱚ ᱵᱟᱝ, ᱠᱳᱱᱳ ᱴᱚᱴᱷᱟ ᱨᱮᱱᱟᱜ ᱞᱮᱝᱜᱩᱭᱮᱡᱽ ᱥᱮ ᱠᱳᱱᱳ ᱠᱚᱢᱤᱭᱩᱱᱤᱴᱤ ᱨᱮᱱᱟᱜ ᱯᱟᱹᱨᱥᱤ ᱫᱚ ᱩᱱᱠᱩᱣᱟᱜ ᱞᱟᱹᱭ ᱞᱟᱠᱪᱟᱨ ᱟᱹᱨᱤᱪᱟᱹᱞᱤ ᱠᱷᱚᱱ ᱤᱱᱯᱷᱞᱩᱭᱮᱱᱥ ᱥᱮ ᱯᱨᱚᱵᱷᱟᱵᱤᱛᱚ ᱜᱮᱭᱟ᱾ ᱟᱵᱚ ᱡᱩᱫᱤ ᱟᱵᱚᱣᱟᱜ ᱥᱟᱱᱛᱟᱲᱤ ᱵᱷᱟᱥᱟ ᱵᱚᱱ ᱧᱮᱞᱟ, ᱡᱮᱞᱮᱠᱟ ᱥᱟᱹᱨᱤ ᱥᱟᱨᱡᱚᱢ, ᱟᱹᱪᱩᱨ ᱵᱤᱦᱩᱨ, ᱜᱚᱪᱷᱟ ᱠᱷᱟᱹᱡᱟᱹᱲᱤ, ᱦᱟᱸᱥ ᱫᱩᱲᱤ ᱮᱢᱟᱱ ᱠᱟᱛᱷᱟ ᱠᱚᱨᱮ ᱟᱵᱚᱣᱟᱜ ᱞᱟᱹᱭ ᱞᱟᱠᱪᱟᱨ ᱟᱹᱨᱤᱪᱟᱹᱞᱤ ᱠᱚ ᱪᱩᱠᱩ ᱠᱟᱛᱮ ᱢᱮᱱᱟᱜ ᱟᱠᱟᱫᱟ᱾ ᱚᱱᱠᱟᱜᱮ ᱡᱩᱫᱤ ᱟᱯᱮ ᱟᱞᱟᱥᱠᱟ ᱯᱮ ᱥᱮᱱᱚᱜᱼᱟ, ᱚᱸᱰᱮ ᱨᱮᱱ ᱟᱹᱫᱤᱵᱟᱹᱥᱤ ᱮᱥᱠᱤᱢᱳ ᱠᱚᱴᱷᱮᱱ ᱵᱚᱨᱚᱯᱷ ᱞᱟᱹᱜᱤᱫ ᱟᱭᱢᱟ ᱣᱟᱨᱰᱥ ᱢᱮᱱᱟᱜ ᱟᱠᱟᱫᱟ᱾ ᱡᱚᱠᱷᱚᱱ ᱵᱚᱨᱚᱯᱷ ᱥᱮᱨᱢᱟ ᱠᱷᱚᱱ ᱡᱟᱹᱲᱤᱭᱟᱭ, ᱩᱱ ᱵᱷᱮᱜᱟᱨ ᱣᱟᱨᱰ, ᱵᱚᱨᱚᱯᱷ ᱰᱨᱤᱯ ᱴᱟᱭᱤᱢ ᱦᱚᱸ ᱵᱷᱮᱜᱟᱨ ᱣᱟᱨᱰ, ᱟᱨ ᱡᱚᱠᱷᱚᱱ ᱵᱚᱨᱚᱯᱷ ᱚᱛ ᱞᱟᱛᱟᱨ ᱨᱮ ᱧᱩᱨᱩ ᱠᱟᱛᱮ ᱛᱟᱦᱮᱱᱟ, ᱩᱱ ᱦᱚᱸ ᱵᱷᱮᱜᱟᱨ ᱣᱟᱨᱰᱥ ᱠᱚ ᱵᱮᱵᱚᱦᱟᱨᱟ᱾ ᱠᱟᱨᱚᱱ ᱫᱚ ᱦᱩᱭᱩᱜ ᱠᱟᱱᱟ, that's called the climate condition is. ᱢᱮᱱᱠᱷᱟᱱ ᱤᱝᱞᱤᱥ ᱛᱮᱫᱚ ᱵᱮᱥᱤᱠᱮᱞᱤ ᱥᱱᱳ ᱜᱮᱠᱚ ᱞᱟᱹᱭᱟ, 'cause we don't have the same climate condition. ᱟᱵᱚᱣᱟᱜ ᱫᱤᱥᱚᱢ ᱨᱮᱱᱟᱜ ᱡᱚᱞᱚᱵᱟᱭᱩ ᱟᱨ ᱟᱞᱟᱥᱠᱟ ᱨᱮᱱᱟᱜ ᱡᱚᱞᱚᱵᱟᱭᱩ ᱵᱟᱝ ᱥᱚᱢᱟᱱᱟ᱾ ᱵᱟᱱᱟᱨ ᱡᱟᱭᱜᱟ ᱨᱮᱱᱟᱜ ᱡᱚᱞᱚᱵᱟᱭᱩ ᱵᱟᱱᱟᱨ ᱜᱮ ᱵᱷᱮᱜᱟᱨ ᱜᱮᱭᱟ᱾ ᱚᱱᱟ ᱠᱷᱟᱹᱛᱤᱨ ᱠᱟᱛᱷᱟ ᱠᱚᱦᱚᱸ ᱵᱷᱮᱜᱟᱨ ᱟᱠᱟᱱᱟ᱾ ᱚᱱᱟᱛᱮ ᱟᱵᱚᱣᱟᱜ ᱨᱤᱞᱟᱹᱢᱟᱞᱟ ᱥᱟᱱᱛᱟᱲ ᱥᱚᱢᱟᱡᱽ ᱨᱮᱱᱟᱜ ᱠᱟᱞᱪᱟᱨ ᱥᱟᱶ ᱦᱚᱸ ᱮᱴᱟᱜ ᱪᱷᱟᱹᱛᱤᱠ ᱠᱚᱣᱟᱜ ᱠᱟᱞᱪᱟᱨ ᱥᱮ ᱴᱨᱮᱰᱤᱥᱚᱱ ᱴᱳᱴᱟᱞᱤ ᱵᱷᱮᱜᱟᱨ ᱜᱮᱭᱟ᱾ ᱚᱱᱟᱛᱮ ᱟᱵᱚ ᱥᱟᱱᱛᱟᱲᱤ ᱯᱟᱹᱨᱥᱤ ᱛᱮ ᱚᱱᱠᱟᱱ ᱟᱭᱢᱟ ᱜᱚᱴᱟᱝ ᱟᱹᱲᱟᱹ ᱢᱮᱱᱟᱜ ᱟᱠᱟᱫᱟ, ᱡᱟᱦᱟᱸ ᱠᱚᱨᱮᱱᱟᱜ ᱮᱠᱡᱮᱠᱴ ᱢᱤᱱᱤᱝ ᱫᱚ ᱵᱮᱝᱜᱚᱞᱤ ᱛᱟᱢ, ᱦᱤᱱᱫᱤ ᱛᱟᱢ, ᱤᱝᱞᱤᱥ ᱛᱟᱢ, ᱳᱰᱤᱭᱟ ᱛᱟᱢ, ᱯᱷᱨᱮᱧᱪ ᱛᱟᱢ, ᱚᱠᱟ ᱰᱤᱠᱥᱚᱱᱟᱨᱤ ᱨᱮᱦᱚᱸ ᱵᱟᱹᱱᱩᱜ ᱟᱠᱟᱫᱟ᱾ ᱡᱮᱞᱮᱠᱟ ᱦᱤᱥᱠᱤ ᱰᱤᱜᱤᱨ, ᱨᱟᱢᱯᱟ ᱪᱟᱲᱟᱝ, ᱧᱩᱲᱩ ᱧᱩᱡ, ᱪᱷᱮᱢᱮᱠ ᱪᱷᱮᱢᱮᱠ, ᱨᱤᱦᱤᱲ ᱵᱤᱫᱤᱲ, ᱟᱨᱦᱚᱸ ᱱᱚᱝᱠᱟᱱ ᱟᱭᱢᱟ ᱣᱟᱨᱰᱥ ᱠᱚ᱾ ᱪᱮᱫᱟᱜ ᱥᱮ ᱱᱚᱣᱟ ᱥᱟᱱᱟᱢ ᱟᱹᱲᱟᱹ ᱠᱚᱜᱮ ᱟᱵᱚᱣᱟᱜ ᱞᱟᱹᱭᱼᱞᱟᱠᱪᱟᱨ ᱟᱹᱨᱤᱪᱟᱹᱞᱤ ᱠᱷᱚᱱ ᱨᱟᱠᱟᱵ ᱦᱮᱡ ᱟᱠᱟᱱᱟ᱾ ᱡᱩᱫᱤ ᱣᱟᱨᱰᱥ ᱠᱚ ᱟᱵᱚ ᱞᱟᱹᱭ ᱵᱚᱱ ᱦᱤᱲᱤᱧᱟ, ᱩᱱᱫᱚ ᱱᱚᱣᱟ ᱡᱟᱦᱟᱸ ᱟᱹᱲᱟᱹ ᱠᱚ ᱟᱵᱚᱣᱟᱜ ᱠᱟᱞᱪᱟᱨ ᱥᱟᱶ ᱮᱴᱟᱪ ᱢᱮᱱᱟᱜ ᱟᱠᱟᱫᱟ, ᱟᱵᱚ ᱚᱱᱟ ᱠᱟᱞᱪᱟᱨ ᱦᱚᱸ ᱢᱤᱫ ᱫᱤᱱ ᱵᱚᱱ ᱦᱤᱲᱤᱧ ᱩᱛᱟᱹᱨᱟ ᱥᱮ ᱪᱟᱵᱟ ᱩᱛᱟᱹᱨᱚᱜᱼᱟ᱾ ᱚᱱᱠᱟᱱ ᱟᱭᱢᱟ ᱥᱟᱱᱛᱟᱲᱤ ᱟᱹᱲᱟᱹ ᱠᱚ ᱫᱤᱱᱟᱹᱢ ᱜᱮ ᱵᱟᱝ ᱞᱟᱹᱭ ᱞᱟᱹᱭᱛᱮ ᱱᱤᱛᱚᱜ ᱫᱚ ᱪᱟᱵᱟ ᱩᱛᱟᱹᱨ ᱟᱠᱟᱱᱟ᱾ ᱡᱮᱞᱮᱠᱟ ᱡᱟᱸᱫᱽᱨᱮᱞ, ᱵᱷᱟᱹᱲᱩᱢ ᱵᱟᱦᱟ, ᱠᱚᱨᱚᱧ ᱠᱚᱨᱚᱧ, ᱥᱤᱞᱢᱤ ᱥᱤᱴᱤ, ᱥᱮᱨ ᱪᱟᱣᱞᱮ ᱮᱢᱟᱱ ᱠᱚ᱾ ᱡᱟᱱᱟᱢ ᱟᱲᱟᱝ ᱜᱮ ᱟᱢᱟᱜ ᱠᱟᱞᱪᱟᱨ ᱟᱨ ᱟᱢᱟᱜ ᱟᱭᱰᱮᱱᱴᱤᱴᱤ ᱵᱟᱲᱟᱭ ᱦᱚᱪᱚ ᱢᱮᱭᱟ, ᱟᱨ ᱱᱚᱣᱟ ᱡᱟᱱᱟᱢ ᱟᱲᱟᱝ ᱛᱷᱨᱩ ᱛᱮᱜᱮ ᱟᱢᱨᱮᱱ ᱦᱚᱲ ᱠᱚ ᱥᱟᱶ ᱠᱟᱱᱮᱠᱴ ᱦᱚᱪᱚ ᱢᱮᱭᱟ᱾ ᱟᱭᱳ ᱟᱲᱟᱝ ᱵᱟᱝ ᱵᱟᱰᱟᱭ ᱦᱚᱲ ᱠᱚᱫᱚ ᱴᱷᱤᱠ ᱱᱩᱭ ᱪᱮᱬᱮ ᱞᱮᱠᱟ, ᱡᱮᱣᱮᱫ ᱫᱚ ᱢᱮᱱᱟᱭᱟ, ᱢᱮᱱᱠᱷᱟᱱ ᱩᱰᱟᱹᱣ ᱨᱮᱱᱟᱜ ᱫᱟᱲᱮ ᱫᱚ ᱵᱟᱹᱱᱩᱜ ᱛᱟᱭᱟ᱾ ᱟᱢ ᱦᱚᱸ ᱵᱟᱧᱪᱟᱣ ᱫᱚᱢ ᱛᱟᱦᱮᱱᱟ, ᱢᱮᱱᱠᱷᱟᱱ ᱨᱟᱹᱥᱠᱟᱹ ᱨᱚᱢᱚᱡᱽ ᱥᱟᱹᱦᱤᱡ ᱫᱚ ᱵᱟᱝ᱾ ᱚᱱᱟᱛᱮ ᱵᱚᱭᱦᱟ ᱠᱚᱧ ᱢᱮᱛᱟ ᱯᱮ ᱠᱟᱱᱟ, ᱡᱟᱱᱟᱢ ᱟᱲᱟᱝ ᱫᱚ ᱵᱟᱧᱪᱟᱣ ᱛᱟᱦᱮᱱ ᱞᱟᱹᱜᱤᱫ ᱟᱹᱰᱤ ᱜᱮ ᱤᱢᱯᱚᱨᱴᱮᱱᱥ ᱜᱮᱭᱟ᱾ ᱢᱤᱫᱴᱟᱝ ᱨᱤᱯᱳᱨᱴ ᱠᱷᱚᱱ ᱵᱟᱰᱟᱭ ᱧᱟᱢᱚᱜ ᱠᱟᱱᱟ ᱵᱟᱝᱢᱟ ᱵᱷᱟᱨᱚᱛ ᱫᱤᱥᱚᱢ ᱨᱮ 1961 ᱥᱟᱞ ᱨᱮ ᱴᱳᱴᱟᱞ 1100 ᱜᱚᱴᱟᱝ ᱯᱟᱹᱨᱥᱤ ᱥᱮ ᱵᱷᱟᱥᱟ ᱛᱟᱦᱮᱸ ᱞᱮᱱᱟ᱾ ᱛᱮᱦᱮᱧ 220 ᱜᱚᱴᱟᱝ ᱯᱟᱹᱨᱥᱤ ᱫᱤᱥᱚᱢ ᱠᱷᱚᱱ ᱪᱟᱵᱟ ᱟᱠᱟᱱᱟ᱾ ᱵᱤᱥᱤᱥᱴᱚ ᱥᱚᱢᱟᱡᱽ ᱵᱷᱟᱥᱟᱵᱤᱫ ᱜᱚᱱᱮᱥ ᱫᱮᱵᱤ ᱞᱟᱹᱭ ᱟᱠᱟᱫᱟᱭ ᱡᱮ ᱟᱫ ᱟᱠᱟᱱ ᱢᱮᱠᱥᱤᱢᱟᱢ ᱵᱷᱟᱥᱟ ᱜᱮ ᱫᱤᱥᱚᱢ ᱨᱮᱱ ᱦᱟᱸᱰᱮ ᱱᱟᱰᱮ ᱜᱤᱨᱟᱹᱵᱟᱹᱥᱤ ᱡᱟᱡᱟᱵᱚᱨ ᱜᱟᱛᱟᱠ ᱨᱮᱱ ᱦᱚᱲᱟᱜ ᱠᱟᱱᱟ᱾ ᱩᱱᱠᱩ ᱡᱩᱫᱤ ᱟᱠᱚᱣᱟᱜ ᱞᱮᱝᱜᱩᱭᱮᱡᱽ ᱯᱨᱚᱴᱮᱠᱴ ᱠᱟᱛᱮ ᱠᱚ ᱫᱚᱦᱚ ᱠᱮᱭᱟ, ᱮᱸᱰᱮᱠᱷᱟᱱ ᱛᱮᱦᱮᱧ 50 ᱢᱤᱞᱤᱭᱚᱱ ᱢᱟᱹᱱᱢᱤ ᱟᱠᱚᱣᱟᱜ ᱵᱷᱟᱥᱟ ᱛᱮᱠᱚ ᱨᱚᱲ ᱠᱮᱭᱟ᱾ ᱚᱱᱠᱟᱜᱮ ᱟᱵᱚ ᱡᱩᱫᱤ ᱟᱵᱚᱣᱟᱜ ᱥᱟᱱᱛᱟᱲᱤ ᱯᱟᱹᱨᱥᱤ ᱛᱮ ᱥᱮ ᱡᱟᱱᱟᱢ ᱟᱲᱟᱝ ᱛᱮ ᱵᱟᱝᱵᱚᱱ ᱨᱚᱲᱟ, ᱢᱤᱫ ᱫᱤᱱ ᱫᱚ ᱱᱚᱣᱟ ᱵᱷᱟᱥᱟ ᱪᱟᱵᱟ ᱩᱛᱟᱹᱨᱚᱜᱼᱟ᱾ ᱩᱱᱫᱚ ᱟᱵᱚ ᱟᱭᱰᱮᱱᱴᱤᱴᱤ ᱠᱨᱟᱭᱥᱤᱥ ᱛᱮᱵᱚᱱ ᱵᱷᱩᱜᱟᱹᱜᱼᱟ᱾ ᱟᱢ ᱟᱢᱟᱜ ᱯᱟᱹᱨᱥᱤᱢ ᱵᱟᱧᱪᱟᱣ ᱞᱮᱠᱷᱟᱱ ᱟᱢᱟᱜ ᱥᱚᱢᱟᱡᱽ ᱵᱟᱧᱪᱟᱜᱼᱟ, ᱟᱨ ᱟᱢᱟᱜ ᱥᱚᱢᱟᱡᱽ ᱵᱟᱧᱪᱟᱣ ᱞᱮᱠᱷᱟᱱ ᱟᱢ ᱦᱚᱸᱢ ᱵᱟᱧᱪᱟᱜᱼᱟ᱾ ᱟᱢᱟᱜ ᱠᱟᱹᱢᱤ ᱞᱟᱹᱜᱤᱫ ᱫᱤᱥᱚᱢ ᱨᱮᱱᱟᱜ ᱥᱟᱱᱟᱢ ᱵᱷᱟᱥᱟ ᱠᱚ ᱥᱮᱬᱟᱭ ᱢᱮ, ᱚᱱᱟ ᱨᱮᱫᱚ ᱠᱳᱱᱳ ᱵᱟᱫᱷᱚᱠ ᱵᱟᱹᱱᱩᱜ ᱟᱠᱟᱫᱟ᱾ ᱢᱮᱱᱠᱷᱟᱱ ᱚᱱᱟ ᱵᱷᱟᱥᱟ ᱠᱚᱫᱚ ᱟᱢᱟᱜ ᱢᱟᱫᱽᱫᱷᱚᱢ ᱟᱞᱚᱢ ᱵᱮᱱᱟᱣᱟ᱾ ᱥᱟᱱᱟᱢ ᱠᱚᱜᱮ ᱠᱚᱢ ᱵᱮᱥᱤ ᱵᱚᱱ ᱵᱟᱲᱟᱭᱟ, 2003 ᱥᱟᱞ ᱨᱮᱱᱟᱜ 22ᱥᱮ ᱰᱤᱥᱮᱢᱵᱚᱨ ᱦᱤᱞᱳᱜ ᱟᱵᱚᱣᱟᱜ ᱥᱟᱱᱛᱟᱲᱤ ᱯᱟᱹᱨᱥᱤ ᱵᱷᱟᱨᱚᱛ ᱫᱤᱥᱚᱢ ᱥᱚᱝᱵᱤᱫᱷᱟᱱ ᱨᱮᱱᱟᱜ 8 ᱥᱤᱰᱤᱭᱩᱞ ᱨᱮ ᱥᱮᱞᱮᱫ ᱞᱮᱱᱟ᱾ ᱚᱱᱟᱛᱮ 22ᱥᱮ ᱰᱤᱥᱮᱢᱵᱚᱨ ᱫᱚ ᱟᱵᱚ ᱴᱷᱮᱱ ᱯᱟᱹᱨᱥᱤ ᱡᱤᱛᱠᱟᱹᱨ ᱢᱟᱦᱟ ᱠᱟᱱᱟ᱾ ᱫᱤᱥᱚᱢ ᱨᱮᱱᱟᱜ ᱥᱚᱝᱵᱤᱫᱷᱟᱱ ᱨᱮ ᱥᱟᱱᱛᱟᱲᱤ ᱵᱷᱟᱥᱟ ᱥᱮᱞᱮᱫ ᱞᱟᱹᱜᱤᱫ ᱛᱤᱱᱟᱹᱜ ᱞᱟᱹᱲᱦᱟᱹᱭ ᱦᱩᱭ ᱠᱟᱱᱟ, ᱛᱤᱱᱟᱹᱜ ᱦᱚᱲᱟᱜ ᱡᱤᱣᱤ ᱪᱟᱞᱟᱣ ᱠᱟᱱᱟ, ᱛᱤᱱᱟᱹᱜ ᱦᱚᱲ ᱯᱩᱞᱤᱥ ᱠᱮᱥ ᱠᱚ ᱡᱚᱢ ᱟᱠᱟᱫᱟ, ᱟᱨ ᱱᱚᱣᱟ ᱫᱚ ᱢᱤᱫ ᱫᱤᱱ ᱨᱮᱱᱟᱜ ᱞᱟᱹᱲᱦᱟᱹᱭ ᱫᱚ ᱵᱟᱝ ᱛᱟᱦᱮᱸ ᱞᱮᱱᱟ᱾ ᱟᱹᱰᱤ ᱵᱚᱪᱷᱚᱨ, ᱟᱹᱰᱤ ᱫᱤᱱ, ᱟᱹᱰᱤ ᱴᱟᱭᱤᱢ ᱞᱟᱜᱟᱣ ᱠᱟᱱᱟ᱾ ᱟᱢᱟᱜ ᱤᱧᱟᱹᱜ ᱡᱟᱱᱟᱢ ᱟᱲᱟᱝ ᱥᱟᱱᱛᱟᱲᱤ ᱛᱮ ᱠᱤᱨᱭᱟᱹ ᱵᱚᱱ ᱦᱟᱛᱟᱣᱟ, ᱡᱩᱜᱽ ᱡᱩᱜᱽ ᱟᱵᱚᱣᱟᱜ ᱵᱷᱟᱥᱟ ᱡᱤᱭᱟᱹᱲ ᱵᱚᱱ ᱫᱚᱦᱚᱭᱟ, ᱟᱵᱚᱨᱮᱱ ᱦᱚᱲ ᱠᱚ ᱥᱟᱶ ᱫᱚ ᱥᱟᱱᱛᱟᱲᱤ ᱛᱮᱜᱮ ᱵᱚᱱ ᱨᱚᱲᱟ, ᱟᱨ ᱫᱷᱟᱹᱨᱛᱤ ᱨᱮᱱ ᱥᱟᱱᱟᱢ ᱜᱟᱛᱟᱠ ᱨᱮᱱ ᱢᱟᱹᱱᱢᱤ ᱵᱚᱱ ᱩᱫᱩᱜ ᱟᱠᱚᱣᱟ ᱡᱮ ᱟᱞᱮᱭᱟᱜ ᱯᱟᱹᱨᱥᱤ ᱥᱟᱱᱛᱟᱲᱤ ᱯᱟᱹᱨᱥᱤ ᱜᱮ ᱟᱞᱮ ᱴᱷᱮᱱ ᱫᱚ ᱥᱚᱨᱮᱥᱟ᱾